ᱤᱧ ᱞᱟᱲᱟ, ᱤᱧ ᱨᱮᱱ ᱜᱟᱛᱮ ᱠᱚᱲᱟ ᱪᱟᱞᱟᱣ ᱞᱮᱱᱟ ᱠᱟᱱᱟ 5 ᱢᱤᱱᱤᱴ ᱢᱮᱱ ᱠᱟᱛᱮ, ᱟᱨ ᱪᱟᱞᱟᱣ ᱠᱟᱱᱟ ᱧᱟᱯᱟᱢᱚᱜ, ᱟᱨ ᱱᱤᱛ ᱫᱷᱟᱹᱵᱤᱡ ᱦᱚᱸ ᱵᱟᱭ ᱦᱮᱡ ᱟᱠᱟᱱᱟ᱾ ᱠᱟᱹᱦᱤ ᱥᱟᱵ ᱛᱚ ᱵᱟᱠᱚ ᱥᱟᱵ ᱠᱮᱫᱮᱭᱟ ᱞᱟᱲᱟ? ᱡᱩᱫᱤ ᱠᱚ ᱥᱟᱵ ᱠᱮᱫᱮᱭᱟ, ᱯᱟᱥᱮᱡ ᱞᱟᱹᱭᱟᱭ ᱠᱤ ᱤᱧ ᱨᱮᱱ ᱜᱟᱛᱮ ᱠᱚᱲᱟ ᱦᱚᱸ ᱨᱳᱰ ᱨᱮ ᱢᱮᱱᱟᱭᱟ, ᱟᱡ ᱢᱟᱠᱚ ᱫᱟᱞᱮ ᱜᱮ, ᱥᱟᱶᱛᱮ ᱤᱧ ᱦᱚᱸᱭ ᱫᱟᱞ ᱦᱚᱪᱚᱭᱤᱧᱟᱹ᱾ ᱠᱟᱹᱦᱤ ᱦᱚᱲ ᱠᱚᱛᱚ ᱵᱟᱠᱚ ᱦᱤᱡᱩᱜ ᱠᱟᱱᱟ᱾ ᱱᱩᱭ ᱫᱚ ᱚᱠᱚᱭ ᱭᱟ? ᱳᱭ, ᱳᱭ ᱵᱟᱹᱵᱩ, ᱪᱮᱫ ᱮᱢ ᱪᱤᱠᱟᱹᱭᱮᱫᱟ ᱱᱚᱰᱮ? ᱵᱟ, ᱪᱮᱫ ᱦᱚᱸ ᱵᱟᱹᱧ ᱪᱤᱠᱟᱹᱭᱮᱫᱟ, ᱵᱟᱥ ᱚᱱᱠᱟ ᱜᱤᱧ ᱦᱮᱡ ᱟᱠᱟᱱ ᱛᱟᱦᱮᱱᱟ ᱱᱚᱛᱮ ᱨᱮ᱾ ᱠᱷᱚᱡ ᱧᱮᱞᱮᱫ ᱢᱮᱭᱟ ᱡᱮ ᱵᱚᱞᱮ ᱱᱚᱰᱮᱢ ᱛᱤᱸᱜᱩ ᱟᱠᱟᱱᱟ᱾ ᱟᱠᱚ ᱜᱟᱛᱮ ᱠᱚᱢ ᱛᱟᱺᱜᱤᱭᱮᱫ ᱠᱚᱣᱟ ᱥᱮ ᱪᱮᱫ? ᱵᱟ, ᱢᱤᱫᱴᱮᱱ ᱜᱟᱛᱮ ᱦᱟᱱᱛᱮ ᱪᱟᱞᱟᱣ ᱠᱟᱱᱟᱭ ᱧᱟᱯᱟᱢᱚᱜ ᱞᱟᱹᱜᱤᱫ᱾